ᱭᱟ, ᱨᱟᱡᱟ ᱫᱟ, ᱭᱟ, ᱚᱠᱟ ᱥᱮᱱᱮᱢ ᱥᱮᱱᱚᱜ ᱠᱟᱱᱟ ᱟᱹᱰᱤ ᱴᱟᱴᱠᱟ ᱜᱮ ᱱᱚᱣᱟ ᱟᱲᱮ ᱦᱚᱨ ᱛᱮ, ᱱᱚᱣᱟ ᱵᱟᱹᱫᱽ ᱦᱚᱨ ᱛᱮ? ᱥᱩᱨ ᱧᱚᱜᱚᱜ ᱟᱹᱧ ᱟᱫᱚ᱾ ᱥᱩᱨ ᱧᱚᱜᱚᱜ ᱟᱢ? ᱥᱩᱨ ᱧᱚᱜ ᱠᱚᱜᱼᱟ ᱞᱮ᱾ ᱚᱠᱟ ᱥᱮᱱ ᱮᱢ ᱥᱮᱱᱚᱜ? ᱦᱟᱸᱰᱮ ᱜᱮ᱾ ᱦᱟᱸᱰᱮ? ᱢᱮᱱ ᱫᱚ? ᱢᱮᱱ ᱫᱚ ᱩᱱᱤ ᱜᱩᱨᱩ ᱟᱭᱳ ᱴᱷᱮᱱ᱾ ᱜᱩᱨᱩ ᱟᱭᱳ ᱴᱷᱮᱱ? ᱭᱟ, ᱜᱩᱨᱩ ᱟᱭᱳ ᱴᱷᱮᱱ ᱠᱟᱹᱴᱤᱡ ᱵᱚᱸᱜᱟ ᱵᱩᱨᱩ ᱠᱟᱹᱢᱤ ᱠᱚ ᱛᱟᱦᱮᱸ ᱧᱚᱜ ᱞᱮᱱᱟ, ᱟᱫᱚ ᱪᱟᱞᱟᱜ ᱵᱚᱸᱜᱟ ᱵᱩᱨᱩ? ᱦᱳᱭ᱾ ᱟᱪᱪᱷᱟ, ᱨᱟᱡᱟ ᱫᱟ᱾ ᱪᱮᱫ ᱭᱟ ᱚᱱᱠᱟᱢ ᱠᱚᱭᱚᱜᱮᱜᱼᱟ, ᱦᱮᱸ? ᱮ, ᱨᱟᱡᱟ ᱫᱟ᱾ ᱡᱮᱢᱚᱱ ᱢᱟᱹᱱᱢᱤ ᱵᱟᱢ ᱧᱮᱞ ᱟᱠᱟᱫ ᱠᱚᱣᱟ᱾ ᱵᱟᱝᱟ, ᱢᱟᱹᱱᱢᱤ ᱫᱚ ᱢᱟᱹᱱᱢᱤ ᱜᱮ, ᱱᱩᱭ ᱱᱟᱣᱟ ᱯᱮᱲᱟ ᱵᱟᱹᱧ ᱴᱷᱤᱠᱟᱹᱭᱮᱫ ᱠᱤᱱᱟ᱾ ᱚᱦᱚ, ᱭᱟ, ᱱᱟᱣᱟ ᱯᱮᱲᱟ ᱵᱟ? ᱦᱳᱭ᱾ ᱭᱟ, ᱟᱢ ᱦᱤᱞᱤ ᱛᱤᱠᱤᱱ᱾ ᱤᱧ ᱦᱤᱞᱤ ᱛᱤᱠᱤᱱ? ᱟᱫᱚ? ᱵᱟᱨᱭᱟ ᱵᱟᱨᱭᱟ? ᱠᱚᱰᱨᱟ ᱜᱮᱭᱟᱞᱟᱝ ᱟᱞᱟᱝ ᱫᱚ, ᱵᱩᱡᱷᱟᱹᱣᱮᱫ ᱟᱢ? ᱢᱤᱫ ᱫᱷᱟᱣ ᱨᱮ? ᱢᱤᱫ ᱫᱷᱟᱣ ᱨᱮ ᱵᱟᱨᱭᱟ ᱟᱫᱚ᱾ ᱭᱟ, ᱢᱤᱫ ᱫᱷᱟᱣ ᱨᱮ ᱢᱤᱫᱴᱟᱝ ᱤᱧ ᱟᱸᱡᱚᱢ ᱠᱟᱜᱼᱟ, ᱤᱱᱟᱹ ᱯᱚᱨᱮ ᱫᱩᱥᱨᱟᱹ ᱢᱟᱨᱮᱭᱮᱱ ᱛᱟᱭᱚᱢ, ᱦᱮᱸ, ᱯᱩᱭᱞᱩᱭ, ᱦᱮᱸ, ᱫᱚᱥᱟᱨ ᱟᱨ ᱢᱤᱫᱴᱟᱝ, ᱚᱱᱠᱟ ᱫᱚᱧ ᱟᱸᱡᱚᱢ ᱠᱟᱜᱼᱟ᱾ ᱢᱮᱱᱠᱷᱟᱱ ᱢᱤᱫ ᱫᱷᱟᱣ ᱨᱮ ᱵᱟᱨᱭᱟ ᱵᱟᱹᱧ ᱟᱸᱡᱚᱢ ᱠᱟᱜᱼᱟ᱾ ᱱᱟᱣᱟ ᱰᱤᱡᱟᱭᱤᱱ? ᱱᱟᱣᱟ ᱰᱤᱡᱟᱭᱤᱱ᱾ ᱱᱟᱣᱟ ᱰᱤᱡᱟᱭᱤᱱ᱾ ᱭᱟ, ᱟᱸᱡᱚᱢ ᱢᱮ᱾ ᱦᱮᱸ, ᱢᱤᱫᱴᱟᱝ ᱡᱩᱫᱤᱢ ᱟᱹᱜᱩᱭᱮᱭᱟ, ᱩᱱᱤ ᱡᱩᱫᱤ ᱜᱩᱡᱩᱜᱼᱟᱭ, ᱛᱟᱯᱚᱨᱮ ᱟᱹᱛᱩ ᱴᱚᱞᱟ ᱦᱚᱲ ᱪᱮᱫ ᱠᱚ ᱢᱮᱱᱟ? ᱟᱨ ᱢᱤᱫ ᱥᱮᱨᱢᱟ ᱩᱛᱟᱹᱨ ᱟᱨ ᱢᱤᱫᱴᱟᱝ ᱫᱚᱠᱚ ᱟᱹᱜᱩ ᱦᱚᱪᱚᱣᱟ᱾ ᱦᱳᱭ, ᱦᱳᱭ, ᱦᱳᱭ᱾ ᱢᱮᱱᱠᱷᱟᱱ ᱤᱧ ᱡᱩᱫᱤ ᱵᱟᱨᱭᱟ ᱵᱟᱨᱭᱟ ᱢᱤᱫ ᱫᱷᱟᱣ ᱨᱤᱧ ᱟᱹᱜᱩ ᱠᱟᱠᱤᱱᱟ ᱥᱮ, ᱢᱤᱫᱴᱟᱝ ᱮ ᱞᱚᱦᱚᱢᱚᱜ ᱨᱮᱦᱚᱸ ᱟᱨ ᱢᱤᱫᱴᱟᱝ ᱫᱚᱭ ᱛᱟᱦᱮᱱ ᱜᱮᱭᱟ᱾ ᱭᱟ ᱨᱟᱡᱟ ᱫᱟ᱾ ᱦᱮᱸ? ᱤᱥ, ᱭᱟ, ᱴᱷᱤᱠ ᱜᱮᱭᱟ ᱡᱮ ᱴᱷᱤᱠ ᱜᱮᱭᱟ᱾ ᱦᱮᱸ᱾ ᱢᱮᱱᱠᱷᱟᱱ ᱜᱩᱨᱩ ᱟᱭᱳ ᱴᱷᱮᱡ ᱫᱚ ᱪᱮᱫᱟᱜ ᱮᱢ ᱪᱟᱞᱟᱜ ᱠᱟᱱᱟ? ᱭᱟ, ᱠᱟᱛᱷᱟᱴᱟ ᱦᱩᱭᱩᱜ ᱠᱟᱱᱟ, ᱵᱩᱡᱷᱟᱹᱣ᱾ ᱤᱧ ᱡᱚᱠᱷᱚᱱ ᱵᱟᱨᱭᱟ ᱵᱟᱨᱭᱟ ᱟᱢ ᱦᱤᱞᱤ ᱛᱤᱠᱤᱱ ᱟᱹᱜᱩ ᱠᱟᱛᱮ ᱚᱲᱟᱜ ᱛᱤᱧ ᱦᱮᱡ ᱮᱱᱟ, ᱤᱧ ᱟᱭᱳ ᱵᱟᱵᱟᱭᱟ ᱵᱟᱹᱠᱤᱱ ᱵᱚᱞᱚ ᱦᱚᱪᱚᱭᱮᱫᱤᱧᱟ ᱚᱲᱟᱜ ᱛᱮ᱾ ᱤᱧ ᱟᱭᱳ ᱵᱟᱵᱟ ᱵᱟᱹᱠᱤᱱ ᱵᱚᱞᱚ ᱦᱚᱪᱚᱣᱟᱫᱤᱧᱟ, ᱥᱟᱞᱟ ᱵᱮᱠᱮᱞ ᱵᱮᱠᱮᱞ ᱠᱷᱚᱱ ᱠᱤᱱ ᱦᱟᱨᱟ ᱠᱤᱫᱤᱧᱟ, ᱡᱚᱛᱚᱣᱟᱜ ᱛᱮᱠᱤᱱ ᱥᱟᱴᱟᱣ ᱠᱤᱫᱤᱧᱟ᱾ ᱡᱩᱫᱤ ᱤᱧ ᱵᱟᱨᱭᱟ ᱵᱟᱹᱦᱩ ᱛᱤᱧ ᱥᱟᱴᱟᱣ ᱮᱱᱟ, ᱱᱚᱣᱟ ᱫᱚ ᱵᱟᱹᱠᱤᱱ ᱧᱮᱞ ᱥᱟᱦᱟᱣ ᱫᱟᱲᱮᱭᱟᱫᱟ᱾ ᱢᱮᱛᱟ ᱦᱟᱹᱫᱤᱧᱟ ᱠᱤᱱ, "ᱟᱢ ᱫᱚ ᱱᱩᱠᱤᱱ ᱵᱟᱹᱦᱩ ᱤᱫᱤ ᱦᱚᱴᱚ ᱠᱟᱹᱠᱤᱱ ᱢᱮ, ᱟᱨ ᱵᱟᱝᱠᱷᱟᱱ ᱫᱚ ᱚᱲᱟᱜ ᱜᱮ ᱵᱟᱹᱞᱤᱧ ᱵᱚᱞᱚ ᱦᱚᱪᱚᱣᱟᱢᱟ᱾" ᱪᱮᱫ ᱤᱧ ᱪᱤᱠᱟᱹᱭᱟ ᱞᱟᱹᱭ ᱢᱮᱥᱮ? ᱵᱟᱝᱟ, ᱵᱟᱝᱟ, ᱟᱢ ᱜᱮ ᱞᱟᱹᱭ ᱢᱮ, ᱪᱮᱫ ᱤᱧ ᱪᱤᱠᱟᱹᱭᱟ? ᱤᱧ ᱚᱲᱟᱜ ᱵᱚᱞᱚ ᱫᱚᱨᱠᱟᱨ ᱥᱮ ᱵᱟᱝᱟ? ᱦᱳᱭ, ᱫᱚᱨᱠᱟᱨ ᱜᱮ᱾ ᱫᱚᱨᱠᱟᱨ ᱜᱮ᱾ ᱡᱩᱫᱤᱧ ᱵᱚᱞᱚᱱ ᱠᱟᱱᱟ, ᱤᱧ ᱟᱭᱳ ᱛᱤᱠᱤᱱ ᱠᱤᱱ ᱟᱴᱮᱬᱮ ᱮᱥᱮᱫᱚᱜ ᱠᱟᱱᱟ᱾ ᱚᱱᱟ ᱠᱷᱟᱹᱛᱤᱨ ᱤᱧ ᱯᱷᱟᱭᱱᱟᱞ ᱠᱮᱜᱼᱟ, ᱱᱩᱠᱤᱱ ᱵᱟᱨᱭᱟ ᱮᱨᱟ ᱤᱫᱤ ᱠᱟᱛᱮ ᱜᱩᱨᱩ ᱟᱭᱳ ᱴᱷᱮᱱᱤᱧ ᱪᱟᱞᱟᱜᱼᱟ ᱟᱨ ᱤᱧ ᱵᱟᱵᱟ ᱤᱧ ᱟᱭᱳ ᱫᱚᱧ ᱢᱟᱹᱱᱥᱤᱠ ᱜᱚᱡ ᱜᱤᱰᱤ ᱠᱟᱹᱠᱤᱱᱟ᱾ ᱮᱭ, ᱯᱟᱺᱰᱩ, ᱤᱱᱟᱹᱜ ᱜᱮᱵᱚ ᱠᱟᱛᱷᱟᱜᱼᱟ, ᱵᱩᱡᱷᱟᱹᱣ ᱥᱮ? ᱟᱞᱮ ᱟᱹᱰᱤ ᱞᱚᱜᱚᱱ ᱨᱮ ᱢᱮᱱᱟᱜ ᱟᱠᱟᱫ ᱞᱮᱭᱟ, ᱪᱟᱞᱟᱣ ᱠᱟᱛᱮ ᱞᱟᱹᱜᱤᱫ ᱞᱤᱧ ᱢᱟᱹᱱᱥᱤᱠ ᱜᱚᱡ ᱞᱮᱠᱤᱱ ᱠᱷᱟᱱ, ᱟᱹᱞᱤᱧ ᱚᱲᱟᱜ ᱪᱟᱞᱟᱣ ᱠᱟᱛᱮ ᱟᱞᱮ ᱥᱩᱠ ᱨᱮᱞᱮ ᱥᱚᱝᱥᱟᱨᱟ, ᱵᱩᱡᱷᱟᱹᱣ ᱥᱮ? ᱟᱪᱪᱷᱟ, ᱦᱮᱸ, ᱟᱢ ᱫᱚ ᱢᱟ ᱟᱢᱟᱜ ᱠᱟᱹᱢᱤ ᱪᱟᱢ ᱜᱮ, ᱦᱮᱸ, ᱪᱟᱞᱟᱣ, ᱨᱟᱡᱟ ᱫᱟ, ᱪᱚᱞ, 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 ᱨᱟᱡᱟ ᱫᱟ, ᱨᱟᱡᱟ ᱫᱟ, ᱨᱟᱡᱟ ᱫᱟ᱾ ᱭᱟ, ᱨᱟᱡᱟ ᱫᱟ ᱵᱟᱭ ᱟᱸᱡᱚᱢ ᱞᱮᱜᱼᱟ᱾ ᱭᱟ, ᱟᱹᱰᱤ ᱮᱴᱠᱮᱴᱚᱬᱮ ᱠᱟᱹᱢᱤ, ᱱᱩᱭ ᱢᱟ ᱟᱹᱰᱤ ᱠᱷᱟᱨᱟᱯ ᱠᱟᱹᱢᱤ ᱵᱟᱠᱷᱨᱟᱭ ᱥᱮᱱᱚᱜ ᱠᱟᱱᱟ᱾ ᱭᱟ, ᱱᱩᱭ ᱠᱚᱲᱟ ᱫᱚ ᱛᱚᱵᱮ ᱩᱭᱦᱟᱹᱨ ᱠᱟᱜᱼᱟᱭ, ᱟᱡ ᱟᱭᱳ ᱵᱟᱵᱟ ᱢᱟᱱᱥᱤᱠ ᱠᱟᱛᱮ ᱜᱚᱡ ᱠᱤᱱᱟᱭ᱾ ᱡᱩᱫᱤ ᱟᱡ ᱨᱮᱱ ᱟᱭᱳ ᱵᱟᱵᱟ ᱜᱤᱫᱽᱨᱟᱹ ᱵᱮᱠᱮᱞ ᱵᱮᱠᱮᱞ ᱡᱚᱠᱷᱟᱡ ᱡᱩᱫᱤ ᱱᱩᱭ ᱠᱤᱱ ᱛᱟᱣᱟᱜ ᱜᱚᱡ ᱠᱮᱭᱟ, ᱛᱚᱵᱮ ᱪᱮᱫ ᱵᱷᱟᱹᱜᱤ ᱠᱚᱜᱼᱟ? ᱡᱩᱫᱤ ᱟᱭᱳ ᱵᱟᱵᱟ ᱚᱱᱟ ᱵᱟᱹᱠᱤᱱ ᱩᱭᱦᱟᱹᱨ ᱠᱟᱜᱼᱟ, ᱟᱢ ᱵᱮᱥ ᱨᱮᱠᱤᱱ ᱫᱚᱦᱚ ᱠᱮᱫ ᱢᱮᱭᱟ, ᱟᱢ ᱫᱚ ᱪᱤᱠᱟᱹᱛᱮ ᱩᱱᱠᱤᱱ ᱫᱚᱢ ᱜᱚᱡ ᱠᱤᱱᱟ ᱢᱟᱥᱮ? ᱵᱟᱝᱟ, ᱱᱚᱣᱟ ᱠᱟᱹᱢᱤ ᱡᱟᱦᱟᱸ ᱞᱮᱠᱟᱨᱮ ᱤᱧ ᱟᱴᱠᱟᱣ ᱦᱩᱭᱟᱹᱧᱟ ᱟᱨ ᱟᱡ ᱟᱭᱳ ᱵᱟᱵᱟ ᱵᱟᱧᱪᱟᱣ ᱦᱩᱭᱟᱹᱧᱟ ᱟᱨ ᱨᱟᱡᱟ ᱫᱟ ᱱᱤᱦᱟᱹᱛᱤᱧ ᱵᱩᱡᱷᱟᱹᱣ ᱟᱭᱟ᱾ ᱚᱠᱟᱛᱮᱢ ᱫᱟᱹᱲᱮᱜᱼᱟ? ᱦᱤᱡᱩᱜ ᱢᱮ᱾ ᱡᱚᱦᱟᱨ ᱜᱮ, ᱡᱚᱦᱟᱨ ᱜᱮ, ᱜᱩᱨᱩ ᱟᱭᱳ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱵᱮᱨᱮᱫ ᱢᱮ, ᱵᱮᱨᱮᱫ ᱢᱮ᱾ ᱢᱟᱥᱮ ᱟᱢᱟᱜ, ᱩᱱᱟᱹᱜ ᱪᱮᱫ ᱮᱢ ᱪᱤᱠᱟᱹᱭᱮᱫᱼᱟ? ᱵᱟᱝᱟ, ᱦᱟᱯᱮ, ᱜᱩᱨᱩ ᱟᱭᱳ ᱟᱥᱤᱨᱵᱟᱫᱽ᱾ ᱞᱟᱹᱭ ᱢᱮ, ᱞᱟᱹᱭ ᱢᱮ, ᱪᱮᱫ ᱮᱴᱠᱮᱴᱚᱬᱮ? ᱚᱱᱠᱟ ᱫᱚ ᱟᱹᱰᱤ ᱢᱟᱨᱟᱝ ᱮᱴᱠᱮᱴᱚᱬᱮ ᱫᱚ ᱵᱟᱹᱱᱩᱜ ᱛᱟᱞᱮ᱾ ᱵᱟᱝ, ᱢᱮᱱᱟᱜᱼᱟ, ᱢᱮᱱᱟᱜᱼᱟ᱾ ᱦᱳᱭ, ᱮᱴᱠᱮᱴᱚᱬᱮ ᱫᱚ ᱞᱟᱹᱭ ᱢᱮᱱᱟᱜᱼᱟ᱾ ᱦᱚᱫ ᱢᱮ᱾ ᱜᱩᱨᱩ ᱟᱭᱳ, ᱪᱮᱫ ᱠᱚ ᱢᱟᱱᱥᱤᱠ ᱮᱢᱚᱜ ᱦᱩᱭᱩᱜᱼᱟ? ᱢᱟᱱᱥᱤᱠ ᱫᱚ ᱯᱚᱨᱮᱛᱮ, ᱪᱮᱫ ᱮᱴᱠᱮᱴᱚᱬᱮ ᱚᱱᱟ ᱢᱟᱲᱟᱝ ᱞᱟᱹᱭᱟᱹᱧ ᱢᱮ᱾ ᱦᱳᱭ, ᱮᱴᱠᱮᱴᱚᱬᱮ, ᱮᱴᱠᱮᱴᱚᱬᱮ ᱜᱩᱨᱩ ᱟᱭᱳ᱾ ᱜᱩᱨᱩ ᱟᱭᱳ᱾ ᱭᱟ, ᱞᱟᱹᱭ ᱢᱮ᱾ ᱟᱯᱮ ᱛᱷᱤᱨ ᱞᱮᱱ ᱜᱮ ᱯᱮ᱾ ᱱᱩᱠᱤᱱ ᱵᱟᱨᱭᱟ ᱠᱩᱲᱤ ᱜᱤᱫᱽᱨᱟᱹ, ᱜᱤᱫᱽᱨᱟᱹ ᱫᱚ ᱵᱟᱝ, ᱦᱟᱨᱟ ᱡᱩᱣᱟᱹᱱ ᱟᱠᱟᱱᱟ ᱠᱤᱱ, ᱟᱹᱰᱤ ᱢᱟᱨᱟᱝ ᱠᱤᱱ ᱦᱟᱨᱟ ᱟᱠᱟᱱᱟ᱾ ᱴᱷᱤᱠᱟᱹ ᱫᱟᱲᱮᱭᱟᱜ ᱠᱟᱱ ᱜᱤᱭᱟᱹᱧ᱾ ᱱᱩᱠᱤᱱᱤᱧ ᱵᱟᱯᱞᱟᱜ ᱞᱟᱹᱜᱤᱫ᱾ ᱮᱢ ᱵᱟᱯᱞᱟ ᱠᱷᱟᱱᱮᱢ ᱵᱟᱯᱞᱟᱜᱼᱟ, ᱚᱱᱟ ᱨᱮᱫᱚ ᱪᱮᱫ ᱮᱴᱠᱮᱴᱚᱬᱮ? ᱤᱧ ᱵᱟᱵᱟ ᱛᱤᱠᱤᱱ, ᱦᱮᱸ᱾ ᱤᱧ ᱵᱟᱵᱟ ᱛᱤᱠᱤᱱ ᱯᱮᱲᱟ ᱚᱲᱟᱜ ᱵᱟᱹᱠᱤᱱ ᱵᱚᱞᱚ ᱦᱚᱪᱚᱧ ᱠᱟᱱᱟ᱾ ᱩᱱᱠᱤᱱ ᱥᱮᱬᱟ ᱦᱟᱲᱟᱢ ᱟᱨ ᱵᱩᱰᱷᱤ, ᱤᱧ ᱫᱚ, ᱤᱧ ᱫᱚ, ᱤᱧ ᱫᱚ᱾ ᱟᱢ ᱫᱚ? ᱦᱮᱸ, ᱤᱧ ᱫᱚ ᱪᱮᱫ? ᱜᱚᱡ ᱠᱤᱱᱟᱹᱧ᱾ ᱤᱧ ᱫᱚᱧ ᱜᱚᱡ ᱠᱤᱱᱟ ᱩᱱᱠᱤᱱ᱾ ᱩᱱᱠᱤᱱ ᱢᱟᱱᱥᱤᱠ ᱠᱟᱛᱮ ᱤᱧ ᱜᱚᱡ ᱠᱤᱱᱟ, ᱚᱱᱟ ᱠᱷᱟᱹᱛᱤᱨ ᱜᱩᱨᱩ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱩᱡᱷᱟᱹᱣ ᱠᱮᱜ ᱟᱹᱧ ᱟᱢᱟᱜ ᱪᱮᱫ ᱮᱴᱠᱮᱴᱚᱬᱮ᱾ ᱚᱱᱟ ᱞᱟᱹᱜᱤᱫ ᱛᱮ ᱟᱢ ᱪᱷᱟᱹᱰᱩᱭ ᱵᱚᱫᱟ ᱮᱢ ᱦᱩᱭᱟᱢᱟ, ᱨᱟᱺᱰᱤ ᱥᱤᱢ ᱮᱢ ᱦᱩᱭᱟᱢᱟ, ᱟᱨ ᱨᱟᱺᱰᱤ ᱥᱩᱠᱨᱤ ᱦᱚᱸ ᱮᱢ ᱦᱩᱭᱟᱢᱟ᱾ ᱚᱱᱟᱨᱮ ᱨᱮᱵᱮᱱ ᱢᱮᱱᱟᱢ ᱠᱷᱟᱱ ᱞᱟᱹᱭ ᱢᱮ, ᱱᱤᱛ ᱜᱤᱧ ᱢᱟᱱᱥᱤᱠᱟᱢᱟ᱾ ᱢᱮᱱᱠᱷᱟᱱ ᱜᱩᱨᱩ ᱟᱭᱳ ᱜᱚᱡ ᱫᱚᱨᱠᱟᱨ᱾ ᱱᱤᱦᱟᱹᱛ ᱠᱤᱱ ᱜᱚᱡᱚᱜᱼᱟ, ᱱᱤᱦᱟᱹᱛ ᱠᱤᱱ ᱜᱚᱡᱚᱜᱼᱟ᱾ ᱜᱚᱡᱚᱜᱼᱟ ᱠᱤᱱ ᱥᱮ? ᱟᱞᱮ ᱛᱟᱯᱚᱨᱮ ᱥᱩᱠ ᱨᱮᱞᱮ ᱛᱟᱦᱮᱱᱟ ᱛᱚ᱾ ᱯᱩᱨᱟᱹ ᱥᱩᱠ ᱨᱮᱯᱮ ᱛᱟᱦᱮᱱᱟ᱾ ᱟᱯᱮ ᱞᱟᱹᱭ ᱯᱮ, ᱫᱟᱲᱮᱭᱟᱜ ᱠᱷᱟᱱ ᱯᱮ ᱞᱟᱹᱭ ᱯᱮ᱾ ᱡᱚᱛᱚ ᱵᱟᱝᱟ, ᱨᱮ ᱚᱱᱟ ᱵᱟᱠᱷᱨᱟ ᱡᱚᱛᱚ ᱟᱞᱮ ᱫᱟᱲᱮᱭᱟᱜᱼᱟ, ᱡᱚᱛᱚ ᱟᱞᱮ ᱫᱟᱲᱮᱭᱟᱜᱼᱟ᱾ ᱦᱳᱭ, ᱡᱚᱛᱚ, ᱫᱟᱲᱮᱭᱟᱜ ᱯᱮ ᱛᱚ? ᱦᱚᱸ᱾ ᱴᱷᱤᱠ ᱜᱮᱭᱟ, ᱚᱱᱟ ᱥᱟᱶᱛᱮ 1 ᱞᱟᱠᱷ ᱯᱩᱭᱥᱟᱹ ᱯᱮ ᱤᱢᱟᱹᱧᱟ᱾ 1 ᱞᱟᱠᱷ, 1 ᱞᱟᱠᱷ ᱯᱩᱭᱥᱟᱹ? ᱦᱳᱭ᱾ ᱦᱳᱭ, ᱛᱟᱦᱚᱞᱮ᱾ ᱡᱮᱛᱮ ᱨᱮᱦᱚᱸ ᱵᱟᱨᱭᱟ ᱵᱟᱹᱦᱩ ᱡᱚᱠᱷᱚᱱ ᱠᱤᱱ ᱦᱩᱭᱩᱜ ᱛᱟᱢᱟ᱾ 50,000 ᱠᱟᱛᱮ? ᱦᱳᱭ᱾ 50,000 ᱠᱟᱛᱮ ᱤᱧ ᱮᱢᱚᱜ ᱠᱷᱟᱱ ᱫᱚ ᱵᱟᱨ ᱦᱚᱲ ᱨᱮ 1 ᱞᱟᱠᱷ ᱴᱟᱠᱟ ᱠᱷᱟᱱ ᱫᱚ ᱤᱧ ᱟᱭᱳ ᱤᱧ ᱵᱟᱵᱟ ᱠᱤᱱ ᱜᱩᱡᱩᱜᱼᱟ᱾ ᱯᱩᱨᱟᱹ ᱢᱤᱫ ᱫᱮᱠᱷᱟ ᱨᱮᱠᱤᱱ ᱜᱚᱡᱚᱜᱼᱟ᱾ ᱢᱤᱫ ᱫᱮᱠᱷᱟ ᱨᱮ? ᱟᱨ ᱵᱷᱟᱸᱰᱟᱱ ᱫᱚ ᱚᱠᱚᱭ ᱩᱢᱩᱜ ᱛᱮ? ᱵᱷᱟᱸᱰᱟᱱ ᱫᱚ ᱟᱯᱮ ᱯᱮ ᱩᱢᱩᱜᱼᱟ᱾ ᱚ, ᱦᱳᱭ, ᱤᱧ ᱟᱭᱳ ᱵᱟᱵᱟ ᱢᱟᱱᱮ ᱤᱧ ᱜᱤᱧ ᱩᱢᱩᱜᱼᱟ᱾ ᱦᱳᱭ, ᱦᱳᱭ᱾ ᱴᱷᱤᱠ, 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 ᱴᱷᱤᱠ᱾ ᱪᱮᱫ ᱴᱷᱤᱠ? ᱪᱮᱫ ᱴᱷᱤᱠ? ᱵᱟᱝᱟ, ᱵᱟᱝᱟ, ᱪᱮᱫ ᱴᱷᱤᱠ? ᱤᱧ ᱵᱟᱵᱟ ᱤᱧ ᱟᱭᱳ ᱠᱤᱱ ᱜᱩᱡᱩᱜᱼᱟ, ᱱᱚᱣᱟ ᱠᱟᱛᱷᱟ ᱜᱮ ᱴᱷᱤᱠ᱾ ᱮᱭᱟ ᱨᱟᱡᱟ ᱫᱟ, ᱠᱟᱛᱷᱟ ᱟᱸᱡᱚᱢ ᱢᱮ᱾ ᱨᱟᱡᱟ ᱛᱟᱢ ᱧᱩᱛᱩᱢ, ᱚᱱᱟᱛᱮ ᱨᱟᱡᱟ ᱞᱮᱠᱟ ᱛᱟᱦᱮᱸ ᱦᱟᱯᱮ, ᱠᱟᱱᱟᱭ᱾ ᱦᱟᱯᱮ, ᱵᱟᱹᱵᱩ, ᱟᱢ ᱚᱠᱚᱭ? ᱟᱢ ᱚᱠᱚᱭ ᱱᱚᱰᱮ ᱮᱱᱴᱨᱤ ᱵᱟᱠᱷᱨᱟ? ᱤᱧ ᱚᱠᱚᱭ? ᱦᱳᱭ᱾ ᱯᱟᱺᱰᱩ ᱠᱚ ᱢᱤᱛᱟᱹᱧᱟ᱾ ᱯᱟᱺᱰᱩ ᱛᱚ ᱯᱟᱺᱰᱩ᱾ ᱯᱟᱺᱰᱩ ᱛᱤᱧ ᱧᱩᱛᱩᱢ, ᱢᱮᱱᱠᱷᱟᱱ ᱩᱵ ᱫᱚ ᱵᱟᱝ ᱯᱟᱺᱰᱩ ᱟᱠᱟᱱ ᱛᱤᱧᱟ᱾ ᱢᱮᱱᱠᱷᱟᱱ ᱟᱢ ᱟᱞᱮᱭᱟᱜ ᱛᱟᱞᱟᱨᱮ ᱪᱮᱫᱟᱜ ᱮᱢ ᱵᱚᱞᱚᱱ ᱠᱟᱱᱟ? ᱦᱳᱭ, ᱚᱱᱟᱧ ᱞᱟᱹᱭᱟᱢ ᱠᱟᱱᱟ, ᱟᱹᱞᱤᱧ ᱱᱩᱜᱼᱩ ᱱᱩᱭ ᱨᱟᱡᱟ ᱛᱤᱞᱤᱧᱟᱜ ᱵᱮᱯᱟᱨ ᱱᱚᱣᱟ ᱫᱚ᱾ ᱦᱮᱸ᱾ ᱨᱟᱡᱟ ᱛᱤᱞᱤᱧ ᱱᱚᱣᱟ ᱫᱚ ᱦᱟᱸᱜ ᱞᱤᱧ ᱨᱚᱯᱚᱲᱟ᱾ ᱜᱩᱨᱩ ᱟᱭᱳ, ᱧᱮᱞ ᱵᱤᱱ, ᱡᱟᱦᱟᱱᱟᱜ ᱜᱮᱵᱤᱱ ᱠᱟᱹᱢᱤ ᱠᱟᱱ, ᱢᱮᱱᱠᱷᱟᱱ ᱱᱚᱣᱟ ᱠᱟᱹᱢᱤ ᱫᱚ ᱵᱟᱹᱧ ᱠᱩᱥᱤᱭᱟᱜ ᱠᱟᱱ ᱛᱟᱹᱵᱤᱱᱟ᱾ ᱪᱮᱫᱟᱜ ᱵᱟᱝᱟ? ᱧᱮᱞ ᱵᱤᱱ, ᱵᱮᱥ ᱠᱟᱛᱷᱟ᱾ ᱨᱟᱡᱟ ᱫᱟ, ᱦᱮᱸ᱾ ᱟᱢ ᱢᱟᱧ ᱞᱟᱹᱭᱟᱫ ᱢᱮᱭᱟ, ᱵᱟᱢ ᱵᱩᱡᱷᱟᱹᱣ ᱞᱮᱱᱟ᱾ ᱨᱟᱡᱟ ᱞᱮᱠᱟ ᱡᱩᱫᱤ ᱛᱟᱦᱮᱸ ᱥᱟᱱᱟᱭᱮᱫ ᱢᱮᱭᱟ, ᱛᱚᱵᱮ ᱫᱚ ᱢᱮᱱᱠᱷᱟᱱ ᱤᱧ ᱟᱭᱳ ᱵᱟᱵᱟ ᱜᱚᱡ ᱫᱚᱨᱠᱟᱨ᱾ ᱵᱟᱝᱟ, ᱚᱱᱠᱟ ᱛᱮᱫᱚ ᱵᱟᱢ ᱨᱟᱡᱟᱜᱼᱟ᱾ ᱪᱤᱠᱟᱹᱛᱮ? ᱨᱟᱡᱟ ᱵᱟᱠᱷᱨᱟ ᱛᱮᱫᱚ ᱦᱮᱸ᱾ ᱟᱢ ᱟᱭᱳ ᱵᱟᱵᱟ ᱥᱟᱞᱟᱜ ᱟᱢ ᱛᱟᱦᱮᱸ ᱦᱩᱭᱟᱢᱟ, ᱡᱷᱚᱛᱚ ᱦᱚᱲ ᱯᱮ ᱛᱟᱦᱮᱱᱟ, ᱛᱚᱵᱮ ᱟᱢ ᱫᱚ ᱨᱟᱡᱟ ᱞᱮᱠᱟ ᱫᱚᱠᱚ ᱢᱮᱛᱟᱢᱟ᱾ ᱭᱟ, ᱚᱱᱟ ᱠᱟᱛᱷᱟ ᱢᱟ ᱤᱧ ᱢᱟ 100 ᱫᱮᱠᱷᱟ ᱪᱮᱫ, 1000 ᱫᱮᱠᱷᱟᱧ ᱩᱭᱦᱟᱹᱨ ᱠᱮᱜᱼᱟ, ᱤᱧ ᱵᱟᱵᱟ ᱤᱧ ᱟᱭᱳ ᱥᱟᱞᱟᱜ ᱛᱮ ᱤᱧ ᱨᱮᱱ ᱵᱟᱨᱭᱟ ᱮᱨᱟ ᱢᱤᱫ ᱴᱷᱮᱱ ᱞᱮ ᱛᱟᱦᱮᱱᱟ᱾ ᱤᱧ ᱵᱟᱵᱟ ᱛᱤᱠᱤᱱ ᱚᱲᱟᱜ ᱠᱤᱱ ᱵᱚᱞᱚ ᱦᱚᱪᱚᱣᱟᱹᱧ ᱠᱟᱱᱟ᱾ ᱮ, ᱢᱩᱨᱩᱠ ᱢᱟᱹᱫ ᱟᱫᱢᱤ, ᱤᱧ ᱥᱟᱢᱟᱝ ᱨᱮ ᱤᱧᱤᱡ ᱥᱤᱥᱭᱟᱢ ᱫᱟᱞᱮ ᱠᱟᱱᱟ᱾ ᱟᱫᱚ? ᱢᱩᱨᱩᱠ ᱟᱫᱢᱤ ᱢᱮᱛᱟᱫᱤᱧᱟ ᱜᱩᱨᱩ ᱟᱭᱳ, ᱢᱩᱨᱩᱠ ᱟᱫᱢᱤ᱾ ᱦᱮᱸ? ᱜᱟᱯᱟ ᱠᱷᱟᱱ ᱜᱮ ᱟᱢ ᱫᱚ ᱵᱚᱡᱚᱨ ᱛᱟᱱᱟᱜ ᱧᱩᱨᱟᱢᱟ, ᱪᱮᱫ ᱞᱮᱠᱟᱢ ᱵᱩᱡᱷᱟᱹᱣᱮᱫᱼᱟ? ᱛᱷᱤᱨᱚᱜ ᱯᱮ, ᱛᱷᱤᱨᱚᱜ ᱯᱮ, ᱦᱟᱯᱮ᱾ ᱜᱩᱨᱩ ᱟᱭᱳ ᱢᱟᱲᱟᱝ ᱤᱧ ᱴᱷᱤᱠ ᱞᱮᱜᱮ, ᱛᱟᱨᱯᱚᱨᱮ ᱟᱯᱮᱧ ᱴᱷᱤᱠ ᱠᱟᱯᱮᱭᱟ᱾ ᱢᱳᱵᱟᱭᱤᱞ ᱵᱟᱹᱧ ᱟᱹᱜᱩ ᱠᱟᱜᱼᱟ᱾ ᱱᱤᱛᱚᱜ ᱡᱩᱫᱤᱧ ᱯᱷᱳᱱ ᱜᱚᱫ ᱠᱟᱜᱼᱟ ᱥᱮ, ᱚᱠᱚᱭ ᱴᱷᱮᱱ? ᱤᱧ ᱵᱟᱵᱟ ᱴᱷᱮᱱ? ᱢᱤᱫ ᱡᱷᱚᱲᱟ ᱯᱩᱞᱤᱥ ᱱᱚᱰᱮ ᱠᱚ ᱫᱟᱹᱲ ᱦᱤᱡᱩᱜᱼᱟ᱾ ᱯᱩᱞᱤᱥ? ᱪᱮᱫᱟᱜ? ᱢᱤᱫ ᱡᱷᱚᱲᱟ ᱯᱩᱞᱤᱥ᱾ ᱤᱱᱟᱹ ᱛᱟᱭᱚᱢ ᱡᱮ ᱱᱚᱝᱠᱟ ᱠᱚ ᱚᱫᱷᱟᱣ ᱢᱮᱭᱟ, ᱱᱚᱜᱼᱚᱭ ᱱᱚᱣᱟ ᱪᱟᱛᱚᱢ ᱠᱚᱛᱮ ᱱᱚᱝᱠᱟ ᱠᱚ ᱚᱫᱷᱟᱣ ᱢᱮᱭᱟ, ᱟᱢ ᱪᱮᱫ ᱤᱧ ᱞᱟᱹᱭᱟ? ᱯᱩᱞᱤᱥᱟᱜ ᱚᱫᱷᱟᱣ ᱵᱟᱝ ᱴᱷᱤᱠᱟᱹᱜᱼᱟ᱾ ᱯᱩᱞᱤᱥᱟᱜ ᱚᱫᱷᱟᱣ, ᱦᱟᱯᱮ, ᱦᱟᱯᱮ, ᱦᱟᱯᱮ᱾ ᱱᱚᱝᱠᱟ ᱠᱚ ᱚᱫᱷᱟᱣ ᱢᱮᱭᱟ, ᱱᱚᱝᱠᱟ ᱠᱚ ᱚᱫᱷᱟᱣ ᱢᱮᱭᱟ᱾ ᱜᱩᱨᱩ ᱟᱭᱳ ᱪᱮᱛᱟᱱ ᱨᱮ ᱚᱛᱛᱟᱪᱟᱨ, ᱱᱩᱭ ᱜᱩᱨᱩ ᱟᱭᱳ ᱪᱮᱛᱟᱱ ᱨᱮ᱾ ᱫᱮᱥᱮ, ᱫᱮᱥᱮ, ᱤᱧ ᱵᱟᱹᱧ ᱟᱲᱟᱜ᱾ ᱟᱸᱡᱚᱢ ᱯᱮ, ᱟᱸᱡᱚᱢ ᱯᱮ᱾ ᱯᱩᱞᱤᱥ ᱤᱧ ᱟᱸᱡᱚᱢ ᱯᱮ᱾ ᱤᱧ ᱠᱟᱹᱴᱤᱡ ᱞᱟᱡ ᱜᱚᱲᱜᱚᱲᱚᱜ ᱠᱟᱱ ᱛᱤᱧᱟ, ᱠᱟᱹᱴᱤᱡ ᱤᱧ ᱦᱤᱡᱩᱜ ᱠᱟᱱᱟ᱾ ᱯᱩᱞᱤᱥ ᱤᱧ ᱯᱷᱳᱱ ᱟᱠᱚ ᱠᱟᱱᱟ᱾ ᱠᱟᱹᱴᱤᱡ ᱤᱧ ᱦᱤᱡᱩᱜ ᱠᱟᱱᱟ, ᱠᱟᱹᱴᱤᱡ᱾ ᱱᱤᱛᱚᱜ ᱯᱩᱞᱤᱥ ᱤᱧ ᱯᱷᱳᱱ ᱟᱠᱚ ᱠᱟᱱᱟ᱾ ᱯᱩᱞᱤᱥ ᱛᱮ ᱱᱚᱰᱮ ᱫᱚ ᱪᱮᱫ ᱠᱚ ᱥᱟᱞᱟᱭᱟ? ᱧᱮᱞᱟᱯᱮ, ᱧᱮᱞᱟᱯᱮ, ᱜᱩᱨᱩ ᱟᱭᱳ ᱫᱟᱹᱲ ᱠᱮᱜᱼᱟ᱾ ᱦᱮᱸ? ᱧᱮᱞᱟᱯᱮ, ᱫᱟᱹᱲ ᱠᱮᱜᱼᱟ᱾ ᱦᱮᱸ, ᱤᱧ ᱡᱚᱝ ᱮ ᱪᱟᱞᱟᱜ ᱠᱟᱱᱟ᱾ ᱵᱟᱝ, ᱟᱫᱚ? ᱵᱟᱝ᱾ ᱟᱫᱚ ᱚᱠᱟᱛᱮ, ᱟᱫᱚ ᱚᱠᱟᱛᱮ ᱪᱟᱞᱟᱜ ᱠᱟᱱᱟ? ᱵᱷᱩᱞ ᱯᱮ ᱵᱷᱟᱹᱵᱤ ᱠᱮᱜᱼᱟ᱾ ᱟᱫᱚ? ᱱᱩᱭ ᱫᱚ ᱜᱩᱨᱩ ᱟᱭᱳ ᱫᱚ ᱵᱟᱝ ᱠᱟᱱᱟᱭ, ᱱᱩᱭ ᱫᱚ ᱦᱚᱲ ᱠᱚᱭ ᱜᱮᱸᱰᱟᱭᱮᱫ ᱠᱚᱣᱟᱭ, ᱵᱩᱡᱷᱟᱹᱣ? ᱛᱟᱯᱚᱨᱮ ᱚᱱᱟ ᱫᱚ ᱡᱟᱦᱟᱸ ᱠᱟᱱ ᱜᱮ, ᱚᱱᱟ ᱫᱚ ᱜᱩᱨᱩ ᱟᱭᱳᱣᱟᱜ ᱥᱟᱹᱥᱛᱤ ᱟᱡ ᱮ ᱧᱟᱢᱟ, ᱦᱮᱸ? ᱦᱮᱸ, ᱦᱮᱸ᱾ ᱭᱟ ᱨᱟᱡᱟ ᱫᱟ, ᱟᱢ ᱵᱩᱡᱷᱟᱹᱣ ᱢᱮ᱾ ᱦᱮᱸ, ᱦᱮᱸ᱾ ᱟᱢ ᱡᱮ ᱱᱚᱰᱮ ᱵᱚᱸᱜᱟ ᱵᱩᱨᱩᱢ ᱯᱟᱱᱛᱮᱭᱮᱫ ᱠᱚᱣᱟ, ᱟᱢ ᱟᱭᱳ ᱵᱟᱵᱟ ᱮᱴᱠᱮᱴᱚᱬᱮ ᱠᱷᱟᱹᱛᱤᱨ, ᱦᱮᱸ᱾ ᱢᱮᱱᱠᱷᱟᱱ ᱩᱥᱞᱤ ᱡᱤᱣᱤᱫ ᱵᱚᱸᱜᱟ ᱪᱤᱞᱤ ᱠᱟᱱᱟ ᱠᱚ ᱱᱚᱣᱟ ᱫᱷᱟᱹᱨᱛᱤ ᱯᱩᱨᱤ ᱨᱮᱢ ᱵᱟᱲᱟᱭᱟ? ᱡᱟᱦᱮᱨ ᱨᱮ ᱢᱮᱱᱟᱜ ᱠᱚᱣᱟ᱾ ᱦᱮᱸ, ᱥᱟᱹᱨᱤ ᱡᱤᱣᱤᱫ ᱵᱚᱸᱜᱟ ᱫᱚ ᱵᱟᱝ ᱠᱟᱱᱟ ᱠᱚ, ᱵᱩᱡᱷᱟᱹᱣ? ᱟᱫᱚ ᱛᱚᱵᱮ? ᱩᱱᱠᱩ ᱫᱚ ᱫᱷᱤᱨᱤ ᱵᱚᱱ ᱵᱚᱸᱜᱟᱭᱮᱫ ᱠᱚᱣᱟ, ᱢᱚᱱᱮ ᱢᱚᱱᱮ ᱛᱮ ᱫᱟᱲᱮ ᱵᱚᱱ ᱧᱟᱢᱮᱜᱼᱟ, ᱡᱟᱦᱟᱱᱟᱜ ᱠᱟᱹᱢᱤ ᱠᱚ ᱦᱩᱭᱩᱜ ᱠᱟᱱᱟ, ᱟᱫᱚ ᱢᱚᱱᱮ ᱢᱚᱱᱮ ᱛᱮᱵᱚᱱ ᱵᱷᱟᱹᱵᱤᱜᱼᱟ, ᱱᱩᱠᱩ ᱜᱮ ᱤᱧ ᱨᱮᱱ ᱡᱤᱣᱤᱫ ᱵᱚᱸᱜᱟ ᱫᱚ᱾ ᱢᱮᱱᱠᱷᱟᱱ ᱩᱱᱠᱩ ᱠᱷᱚᱡ ᱦᱚᱸ ᱟᱨᱦᱚᱸ ᱵᱚᱸᱜᱟ ᱢᱮᱱᱟᱜ ᱠᱚᱣᱟ, ᱡᱟᱦᱟᱸᱭ ᱟᱵᱚ ᱡᱤᱣᱤ ᱠᱚ ᱮᱢ ᱠᱟᱣᱟᱫ ᱵᱚᱱᱟ, ᱦᱮᱸ᱾ ᱢᱮᱱᱫᱚ ᱡᱟᱱᱟᱢ ᱟᱭᱳ ᱵᱟᱵᱟ ᱜᱮ ᱡᱤᱣᱤᱫ ᱵᱚᱸᱜᱟ ᱫᱚ᱾